ᱯᱟᱹᱦᱤᱞ ᱯᱟᱴ, ᱟᱹᱠᱤᱞ ᱨᱮᱭᱟᱜ ᱯᱩᱛᱷᱤ ᱠᱷᱚᱱᱟᱜ᱾ ᱚᱱᱟ ᱧᱤᱫᱟᱹ ᱵᱟᱵᱚᱛ ᱨᱮ ᱟᱞᱮᱨᱮᱱ ᱦᱟᱯᱲᱟᱢ ᱠᱚᱫᱚ ᱞᱟᱦᱟ ᱠᱷᱚᱱ ᱜᱮ ᱱᱚᱣᱟ ᱤᱭᱟᱹ ᱛᱮᱠᱚ ᱵᱟᱰᱟᱭ ᱚᱪᱚ ᱞᱮᱱ ᱛᱟᱦᱮᱸ ᱠᱟᱱᱟ, ᱡᱮᱢᱚᱱ ᱱᱚᱣᱟ ᱵᱟᱰᱟᱭ ᱠᱟᱛᱮ ᱫᱤᱞ ᱠᱚ ᱧᱟᱢ ᱡᱮ ᱪᱮᱫ ᱞᱮᱠᱟᱱ ᱥᱚᱨᱚᱥ ᱜᱚᱜ ᱟᱜ ᱠᱚᱨᱮ ᱩᱱᱠᱩ ᱫᱚ ᱟᱥ ᱵᱷᱚᱨᱥᱟ ᱠᱚ ᱫᱚᱦᱚ ᱞᱮᱫ ᱛᱟᱦᱮᱸ ᱠᱟᱱᱟ᱾ ᱱᱚᱜᱼᱚᱭ ᱱᱚᱣᱟ ᱜᱮ ᱟᱢᱨᱮᱱ ᱦᱚᱲ ᱠᱚᱠᱚ ᱧᱮᱞ ᱦᱚᱦᱚᱨ ᱠᱟᱱ ᱛᱟᱦᱮᱸ ᱠᱟᱱᱟ᱾ ᱢᱮᱛᱟᱜ ᱢᱮ, ᱫᱷᱚᱨᱚᱢ ᱦᱚᱲ ᱠᱚ ᱫᱚᱠᱚ ᱨᱩᱠᱷᱤᱭᱟᱹᱜ ᱟᱨ ᱩᱱᱠᱩ ᱨᱮᱱ ᱵᱟᱹᱭᱨᱤ ᱠᱚ ᱫᱚᱠᱚ ᱱᱟᱥᱟᱣ᱾ ᱪᱮᱫᱟᱜ ᱡᱮ ᱚᱠᱟᱴᱟᱜ ᱛᱮ ᱟᱢ ᱫᱚ ᱟᱞᱮᱨᱮᱱ ᱵᱟᱹᱭᱨᱤ ᱠᱚᱢ ᱥᱟᱹᱡᱟᱹᱭ ᱠᱮᱫ ᱠᱚ, ᱤᱱᱟᱹ ᱛᱮᱜᱮ ᱟᱢ ᱫᱚᱢ ᱦᱚᱦᱚᱣᱟᱫ ᱞᱮᱭᱟ ᱟᱨᱮᱢ ᱢᱟᱹᱦᱤᱢᱟ ᱠᱮᱫ ᱞᱮᱭᱟ᱾ ᱵᱷᱟᱹᱜᱤ ᱦᱚᱲ ᱠᱚᱨᱮᱱ ᱵᱷᱚᱠᱛᱤᱭᱟᱱ ᱦᱚᱯᱚᱱ ᱠᱚᱫᱚ ᱩᱠᱩ ᱩᱠᱩ ᱛᱮᱠᱚ ᱫᱟᱲᱮ ᱠᱚ ᱥᱟᱢᱟᱝ ᱠᱮᱫᱟ ᱟᱨ ᱩᱱᱠᱩ ᱫᱚ ᱢᱤᱫ ᱢᱚᱛ ᱠᱟᱛᱮ ᱤᱥᱚᱨᱟᱜ ᱱᱚᱣᱟ ᱟᱹᱱ ᱵᱟᱱᱫᱷᱟᱣ ᱠᱮᱫᱟ᱾ ᱮᱱ ᱠᱟᱛᱷᱟᱭ, ᱥᱱᱚᱛ ᱦᱚᱲ ᱠᱚᱫᱚ ᱤᱱᱟᱹ ᱢᱤᱫ ᱥᱩᱠ ᱟᱨ ᱢᱩᱦᱤᱢ ᱠᱚ ᱵᱟᱨᱟᱵᱟᱹᱨᱤ ᱛᱮᱠᱚ ᱵᱟᱠᱷᱨᱟ ᱡᱚᱝᱟ᱾ ᱟᱨ ᱩᱱᱠᱩ ᱫᱚ ᱥᱟᱴ ᱢᱮᱱᱛᱮ ᱦᱟᱯᱲᱟᱢ ᱠᱚᱣᱟᱜ ᱚᱬᱦᱮ ᱥᱮᱨᱮᱧ ᱠᱚ ᱥᱮᱨᱮᱧ ᱠᱮᱫᱟ᱾ ᱱᱚᱣᱟ ᱜᱮ ᱯᱨᱚᱵᱷᱩᱣᱟᱜ ᱠᱟᱛᱷᱟ ᱫᱚ᱾ ᱤᱥᱚᱨᱮ ᱥᱟᱨᱦᱟᱣ ᱢᱟ᱾ ᱫᱚᱥᱟᱨ ᱯᱟᱴ, ᱮᱵᱽᱨᱤ ᱠᱚ ᱞᱟᱹᱜᱤᱫ ᱪᱤᱴᱷᱤ᱾ ᱯᱟᱹᱛᱭᱟᱹᱣ ᱫᱚ ᱟᱥᱚᱜ ᱠᱟᱱᱟᱜ ᱠᱚ ᱨᱮᱭᱟᱜ ᱠᱟᱛᱷᱟ ᱛᱮᱫ ᱠᱟᱱᱟ, ᱟᱨ ᱱᱚᱣᱟ ᱡᱚᱱᱚᱢ ᱨᱮ ᱵᱟᱝ ᱧᱮᱞᱚᱜ ᱠᱟᱱ ᱠᱚ ᱨᱮᱭᱟᱜ ᱥᱟᱹᱵᱩᱛ ᱮ ᱮᱢ ᱮᱫᱟ᱾ ᱯᱟᱹᱛᱭᱟᱹᱣ ᱛᱮᱜᱮ ᱟᱵᱨᱟᱦᱟᱢ ᱫᱚ ᱦᱚᱦᱚᱭᱮ ᱜᱚᱝ ᱠᱮᱫᱟ ᱟᱨ ᱚᱱᱟ ᱴᱷᱟᱹᱭ ᱛᱮᱭᱮ ᱩᱰᱩᱠ ᱪᱟᱞᱟᱣ ᱮᱱᱟ, ᱚᱱᱮ ᱚᱠᱟᱴᱟᱜ ᱟᱹᱭᱫᱟᱹᱨᱤ ᱢᱮᱱᱛᱮᱭᱮ ᱧᱟᱢ ᱞᱟᱹᱜᱤᱫᱚᱜ ᱠᱟᱱ ᱛᱟᱦᱮᱸ ᱠᱟᱱ᱾ ᱟᱫᱚᱭ ᱢᱚᱦᱚᱱᱫᱟᱭᱮᱱᱟ ᱵᱮᱜᱚᱨ ᱵᱟᱰᱟᱭ ᱛᱮ ᱡᱮ ᱚᱠᱟ ᱛᱮᱭ ᱪᱟᱞᱟᱜ ᱠᱟᱱᱟ ᱢᱮᱱᱛᱮ᱾ ᱯᱟᱹᱛᱭᱟᱹᱣ ᱛᱮᱜᱮ ᱜᱚᱜᱼᱟᱜ ᱫᱤᱥᱚᱢ ᱨᱮ ᱩᱯᱩᱨᱤᱭᱟᱹ ᱦᱚᱲ ᱞᱮᱠᱟᱭ ᱥᱮᱴᱮᱨᱮᱱᱟ ᱟᱨ ᱮᱸᱰᱮ ᱜᱮ ᱟᱹᱱᱟᱹᱲᱤ ᱫᱤᱥᱚᱢ ᱨᱮ ᱞᱮᱠᱟ ᱤᱥᱦᱟᱠ ᱟᱨ ᱡᱟᱠᱚᱵ ᱥᱟᱶ ᱮ ᱵᱮᱨᱮᱞ ᱮᱱᱟ᱾ ᱚᱱᱮ ᱩᱱᱠᱤᱱ ᱫᱚ ᱩᱱᱤ ᱥᱟᱶ ᱤᱱᱟᱹᱜ ᱜᱚᱜᱼᱟᱜ ᱛᱤ ᱛᱤᱱᱨᱮ ᱟᱹᱣᱲᱤᱥ ᱠᱤᱱ ᱛᱟᱦᱮᱸ ᱠᱟᱱ᱾ ᱚᱸᱰᱮ ᱛᱩᱸᱵᱟᱹ ᱨᱮ ᱠᱚ ᱰᱮᱨᱟᱣ ᱟᱠᱟᱱ ᱛᱟᱦᱮᱸ ᱠᱟᱱ ᱨᱮᱜᱮ ᱩᱱᱤ ᱫᱚ ᱢᱤᱫᱴᱮᱱ ᱱᱚᱣᱟ ᱵᱟᱹᱭᱥᱟᱹᱣ ᱟᱠᱟᱱᱟᱜ ᱱᱟᱜᱽᱨᱟᱦᱟᱭ ᱧᱮᱞ ᱦᱚᱦᱚᱨ ᱠᱟᱱ ᱛᱟᱦᱮᱸ ᱠᱟᱱᱟ᱾ ᱚᱱᱮ ᱚᱱᱟ ᱨᱮᱱ ᱠᱟᱹᱨᱜᱷᱤᱭᱟᱹᱞ ᱟᱨ ᱵᱮᱵᱟᱱᱚᱭᱤᱡ ᱫᱚ ᱤᱥᱥᱚᱨ ᱜᱮ ᱦᱩᱭᱩᱜᱼᱟ᱾ ᱯᱟᱹᱛᱭᱟᱹᱣ ᱛᱮᱜᱮ ᱥᱟᱨᱟ ᱟᱡ ᱛᱮᱫ ᱦᱚᱸ ᱦᱮᱣ ᱦᱚᱵᱚᱨ ᱡᱚᱝ ᱞᱟᱹᱜᱤᱫ ᱫᱟᱲᱮᱭ ᱧᱟᱢ ᱠᱮᱫᱟ᱾ ᱵᱟᱥ ᱪᱟᱞᱟᱣ ᱠᱟᱱ ᱛᱟᱭᱟ ᱛᱟᱦᱮᱸ ᱠᱟᱱ ᱨᱮᱦᱚᱸ, ᱮᱱᱛᱮ ᱜᱚᱜ ᱟᱠᱟᱫᱤᱡ ᱫᱚᱭ ᱯᱟᱹᱛᱭᱟᱹᱣ ᱨᱮᱜᱮ ᱢᱮᱱᱛᱮ ᱯᱟᱹᱛᱭᱟᱹᱣ ᱮᱱᱟ᱾ ᱚᱱᱮ ᱱᱚᱝᱠᱟ ᱞᱮᱠᱟᱛᱮ ᱢᱤᱫ ᱜᱚᱴᱮᱡ ᱦᱚᱲ ᱠᱩᱢ ᱚᱠᱚᱭ ᱜᱚᱡ ᱛᱩᱞᱩᱡ ᱮ ᱛᱟᱦᱮᱸ ᱠᱟᱱ ᱵᱚᱥ ᱠᱚ ᱥᱚᱢᱟᱱ ᱮᱱᱟ᱾ ᱞᱮᱠᱷᱟ ᱨᱮ ᱥᱮᱨᱢᱟ ᱨᱮᱱ ᱤᱯᱤᱞ ᱠᱚ ᱞᱮᱠᱟ ᱟᱨ ᱡᱟᱞᱟᱯᱩᱨᱤ ᱟᱲᱮ ᱢᱮᱱᱟᱜ ᱟᱞᱮ ᱠᱚᱣᱟᱜ ᱜᱤᱛᱤᱞ ᱞᱮᱠᱟᱜᱮ᱾ ᱱᱩᱠᱩ ᱡᱚᱛᱚ ᱜᱮ ᱜᱚᱜᱼᱟᱜ ᱟᱹᱣᱨᱤ ᱠᱚ ᱧᱟᱢ ᱨᱮ ᱯᱟᱹᱛᱭᱟᱹᱣ ᱨᱮᱠᱚ ᱜᱚᱡ ᱮᱱᱟ᱾ ᱢᱮᱱᱠᱷᱟᱱ ᱥᱟᱺᱜᱤᱧ ᱠᱷᱚᱱ ᱚᱱᱟ ᱠᱚ ᱧᱮᱞ ᱠᱮᱫ ᱛᱮᱠᱚ ᱡᱚᱦᱟᱨ ᱟᱫᱟ ᱟᱨ ᱠᱚ ᱟᱸᱜᱚᱪ ᱠᱮᱫᱟ᱾ ᱟᱠᱚ ᱫᱚ ᱫᱷᱟᱹᱨᱛᱤ ᱨᱮᱱ ᱩᱯᱨᱤᱭᱟᱹ ᱟᱨ ᱵᱤᱫᱮᱥᱤ ᱠᱚᱣᱟᱜ ᱠᱟᱱᱟ ᱠᱚ ᱢᱮᱱᱛᱮ᱾ ᱱᱚᱝᱠᱟ ᱠᱚ ᱨᱚᱲ ᱦᱚᱲ ᱠᱚ ᱫᱚᱠᱚ ᱩᱫᱩᱜ ᱥᱚᱫᱚᱨ ᱠᱮᱫᱟ, ᱵᱟᱝᱢᱟ ᱟᱠᱚᱣᱟᱜ ᱱᱤᱡ ᱫᱤᱥᱚᱢ ᱠᱚ ᱧᱟᱢ ᱵᱟᱲᱟᱭᱮᱫᱟ ᱢᱮᱱᱛᱮ᱾ ᱟᱫᱚ ᱵᱷᱟᱞᱟ ᱚᱱᱟ ᱫᱤᱥᱚᱢ ᱠᱚ ᱩᱭᱦᱟᱹᱨ ᱞᱮᱠᱷᱟᱱ, ᱚᱱᱟ ᱚᱠᱟ ᱠᱷᱚᱱ ᱠᱚ ᱩᱰᱩᱠ ᱦᱮᱡ ᱞᱮᱱ, ᱮᱸᱰᱮᱠᱷᱟᱱ ᱨᱚᱲ ᱪᱟᱞᱟᱣ ᱞᱟᱹᱜᱤᱫ ᱚᱯᱥᱚᱨ ᱢᱟ ᱛᱟᱦᱮᱸ ᱠᱟᱱ ᱛᱟᱠᱚ ᱜᱮ᱾ ᱢᱮᱱᱠᱷᱟᱱ ᱩᱱ ᱫᱚ ᱟᱨᱛᱮᱫ ᱵᱷᱟᱹᱜᱤ ᱫᱤᱥᱚᱢ ᱠᱚ ᱜᱚᱨᱚᱡᱚᱜ ᱠᱟᱱ ᱛᱟᱦᱮᱸ ᱠᱟᱱᱟ, ᱢᱮᱛᱟᱜ ᱢᱮ ᱥᱮᱨᱢᱟ ᱛᱮᱭᱟᱜ ᱫᱤᱥᱚᱢ ᱜᱮ᱾ ᱚᱱᱟ ᱤᱭᱟᱹᱛᱮ ᱤᱥᱥᱚᱨ ᱫᱚ ᱩᱱᱠᱩ ᱨᱮᱱ ᱤᱥᱥᱚᱨ ᱧᱩᱢᱩᱜᱚᱜ ᱛᱮ ᱵᱟᱭ ᱞᱟᱡᱟᱣᱜ ᱠᱟᱱᱟ᱾ ᱮᱱᱛᱮ ᱩᱱᱠᱩ ᱞᱟᱹᱜᱤᱫ ᱢᱤᱫᱴᱮᱱ ᱱᱟᱜᱽᱨᱟᱦᱟᱭ ᱵᱟᱸᱫᱷᱟᱣ ᱠᱮᱫᱟ᱾ ᱯᱟᱹᱛᱭᱟᱹᱣ ᱛᱮᱜᱮ ᱟᱵᱨᱟᱦᱟᱢ ᱫᱚ ᱵᱤᱰᱟᱹᱣ ᱚᱪᱚᱭᱮᱱ ᱨᱮ ᱤᱥᱦᱟᱠ ᱮ ᱥᱟᱢᱟᱝ ᱠᱮᱫᱮᱭᱟ᱾ ᱩᱱᱤ ᱫᱚ ᱟᱡ ᱨᱮᱱ ᱥᱟᱹᱫᱷᱤᱨ ᱦᱚᱯᱚᱱ ᱫᱟᱱᱮᱭᱮ ᱞᱟᱹᱜᱤᱫ ᱫᱚ ᱠᱟᱱ ᱛᱟᱦᱮᱸ ᱠᱟᱱᱟ᱾ ᱩᱱᱤ ᱴᱷᱮᱱ ᱜᱮ ᱜᱚᱜ ᱞᱮᱱ ᱟᱨ ᱨᱚᱲ ᱞᱮᱱ ᱨᱮᱦᱚᱸ, ᱤᱥᱦᱟᱠ ᱦᱚᱛᱮ ᱛᱮᱜᱮ ᱵᱚᱸᱥ ᱫᱚᱠᱚ ᱧᱩᱢᱩᱜᱚᱜ ᱛᱟᱢᱟ᱾ ᱩᱱᱤ ᱫᱚᱭ ᱠᱟᱛᱷᱟᱭᱮᱱ ᱛᱟᱦᱮᱸ ᱠᱟᱱᱟ, ᱤᱥᱚᱨ ᱫᱚ ᱜᱚᱡ ᱠᱚ ᱦᱚᱸᱭ ᱡᱤᱣᱮᱫ ᱟᱹᱨᱩ ᱫᱟᱲᱮᱭᱟᱠᱚᱣᱟ ᱢᱮᱱᱛᱮ᱾ ᱚᱱᱟᱛᱮ ᱩᱱᱤ ᱫᱚ ᱯᱷᱮᱱ ᱞᱮᱠᱟᱛᱮ ᱤᱥᱦᱟᱠ ᱫᱚ ᱜᱚᱡ ᱠᱚ ᱠᱷᱚᱱᱮ ᱮᱢ ᱨᱩᱣᱟᱹᱲ ᱚᱪᱚᱭᱮᱱᱟ᱾ ᱱᱚᱣᱟ ᱜᱮ ᱯᱨᱚᱵᱷᱩᱣᱟᱜ ᱠᱟᱛᱷᱟ ᱫᱚ᱾ ᱤᱥᱚᱨᱮ ᱥᱟᱨᱦᱟᱣ ᱢᱟ᱾ ᱯᱨᱚᱵᱷᱩ ᱟᱯᱮ ᱥᱟᱶᱛᱮ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱞᱩᱠᱟᱥ ᱮ ᱚᱞ ᱟᱠᱟᱫ ᱞᱮᱠᱟ ᱵᱷᱟᱜᱮ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱡᱤᱥᱩ ᱫᱚ ᱟᱡ ᱨᱮᱱ ᱪᱮᱞᱟ ᱠᱚᱭ ᱢᱮᱛᱟᱫ ᱠᱚᱣᱟ, ᱟᱯᱮᱭᱟᱜ ᱰᱟᱱᱰᱟ ᱫᱚ ᱯᱟᱴᱷᱮ ᱟᱠᱟᱱ ᱟᱨ ᱫᱤᱣᱦᱟᱹ ᱫᱚ ᱡᱩᱞ ᱟᱠᱟᱱ ᱛᱟᱦᱮᱱ ᱛᱟᱯᱮ ᱢᱟ᱾ ᱩᱱᱠᱩ ᱦᱚᱲ ᱞᱮᱠᱟ ᱦᱩᱭᱩᱜ ᱯᱮ, ᱚᱠᱚᱭ ᱟᱠᱚᱨᱮᱱ ᱠᱤᱥᱟᱹᱬ ᱵᱟᱯᱞᱟ ᱵᱷᱚᱡᱽ ᱠᱷᱚᱱ ᱨᱩᱣᱟᱹᱲ ᱦᱤᱡᱩᱜ ᱠᱚ ᱧᱮᱞ ᱦᱚᱨᱮ ᱠᱟᱱ, ᱡᱮᱢᱚᱱ ᱩᱱᱤᱭᱮ ᱥᱮᱴᱮᱨᱚᱜ ᱟᱨ ᱫᱷᱚᱯ ᱫᱷᱚᱯ ᱨᱮᱠᱚ ᱡᱷᱤᱡ ᱜᱚᱫᱟᱭ᱾ ᱵᱷᱚᱨᱟᱱ ᱜᱮᱭᱟ ᱠᱚ ᱩᱱᱠᱩ ᱜᱩᱛᱤ ᱫᱚ, ᱚᱱᱮ ᱚᱠᱚᱭ ᱡᱟᱜᱽᱣᱟᱨ ᱜᱮ ᱠᱤᱥᱟᱹᱬ ᱫᱚᱭ ᱦᱮᱡ ᱧᱟᱢ ᱠᱚ᱾ ᱥᱟᱹᱨᱤᱱᱟᱜ ᱜᱤᱧ ᱢᱮᱛᱟ ᱯᱮ ᱠᱟᱱᱟ, ᱩᱱᱤ ᱫᱚ ᱟᱡ ᱜᱮ ᱯᱟᱴᱷᱮᱜ ᱛᱮ ᱡᱚᱢ ᱞᱟᱹᱜᱤᱫ ᱮ ᱫᱩᱲᱩᱵ ᱚᱪᱚ ᱠᱚᱣᱟ ᱟᱨ ᱯᱷᱟᱨᱥᱟᱣ ᱤᱫᱤᱭᱟᱠᱚᱣᱟ᱾ ᱩᱱᱤ ᱫᱚ ᱧᱤᱫᱟᱹ ᱨᱮᱭᱟᱜ ᱫᱚᱥᱟᱨ ᱥᱮ ᱛᱮᱥᱟᱨ ᱯᱩᱱ ᱨᱮ ᱦᱤᱡᱩᱜ ᱨᱮᱦᱚᱸ ᱡᱩᱫᱤ ᱩᱱᱠᱩ ᱜᱮ ᱦᱮᱡ ᱧᱟᱢ ᱞᱮᱠᱚ ᱠᱷᱟᱱ, ᱩᱱᱠᱩ ᱜᱩᱛᱤ ᱫᱚᱠᱚ ᱵᱷᱚᱨᱟᱱ ᱜᱮᱭᱟ᱾ ᱟᱨ ᱱᱚᱣᱟ ᱵᱟᱰᱟᱭ ᱡᱚᱝ ᱯᱮ, ᱚᱲᱟᱜ ᱠᱤᱥᱟᱹᱬ ᱨᱮ ᱵᱟᱰᱟᱭ ᱠᱷᱟᱱ ᱚᱠᱟ ᱜᱷᱩᱲᱤ ᱠᱩᱢᱵᱽᱲᱩ ᱦᱤᱡᱩᱜᱼᱟ, ᱠᱷᱟᱹᱴᱤ ᱜᱮᱭᱮ ᱡᱟᱜᱽᱣᱟᱨ ᱠᱚᱣᱟ ᱟᱨ ᱚᱲᱟᱜ ᱚᱦᱚᱭ ᱵᱷᱩᱜᱟᱹᱜ ᱚᱪᱚ ᱞᱮᱭᱟ᱾ ᱟᱯᱮ ᱦᱚᱸ ᱥᱟᱯᱲᱟᱣ ᱟᱠᱟᱱ ᱛᱟᱦᱮᱱ ᱯᱮ᱾ ᱮᱱᱛᱮ ᱵᱟᱯᱮ ᱵᱟᱰᱟᱭ ᱜᱷᱩᱲᱤ ᱨᱮᱜᱮ ᱢᱟᱱᱣᱟ ᱦᱚᱯᱚᱱ ᱫᱚᱭ ᱦᱤᱡᱩᱜᱼᱟ᱾ ᱱᱚᱣᱟ ᱜᱮ ᱯᱨᱚᱵᱷᱩ ᱡᱤᱥᱩ ᱠᱷᱨᱤᱥᱴᱟᱜ ᱵᱷᱟᱜᱮ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾